ᱯᱤᱝᱠᱤ ᱰᱟᱨᱞᱤᱝ, ᱟᱢᱟᱜ ᱠᱟᱛᱷᱟ ᱞᱮᱠᱟᱛᱮ ᱯᱟᱨᱠ ᱛᱮ ᱫᱟᱬᱟᱱ ᱞᱟᱝ ᱦᱮᱡ ᱮᱱᱟ᱾ ᱱᱤᱛᱚᱜ ᱫᱚ ᱤᱧᱟᱜ ᱠᱟᱛᱷᱟ ᱯᱟᱹᱨᱤ ᱫᱚᱦᱚᱭ ᱢᱮ᱾ ᱟᱢᱟᱜ ᱠᱟᱛᱷᱟ ᱫᱚ ᱪᱮᱫ? ᱢᱟᱥᱮ ᱞᱟᱹᱭ ᱢᱮ᱾ ᱤᱧᱟᱜ ᱠᱟᱛᱷᱟ ᱪᱮᱫ ᱮᱢ ᱦᱤᱲᱤᱧ ᱪᱟᱵᱟ ᱠᱮᱜᱼᱟ? ᱱᱤᱛᱚᱜ ᱫᱚ ᱚᱱᱠᱟ ᱜᱮᱢ ᱞᱟᱹᱭᱟ᱾ ᱮᱱᱟᱝ ᱯᱟᱨᱮᱧ ᱢᱮᱛᱟᱜ ᱢᱮ ᱛᱟᱦᱮᱸᱜᱼᱟ, ᱯᱟᱨᱠ ᱠᱚ ᱫᱟᱬᱟ ᱦᱩᱭ ᱯᱚᱨᱮ ᱯᱷᱤᱞᱢ ᱧᱮᱞ ᱞᱟᱝ ᱥᱮᱱᱚᱜᱼᱟ ᱢᱮᱱᱛᱮ᱾ ᱱᱤᱛ ᱫᱚᱢ ᱞᱟᱹᱭᱮᱜᱼᱟ ᱟᱢᱟᱜ ᱠᱟᱛᱷᱟ ᱪᱮᱫ? ᱚᱦᱚ, ᱱᱚᱣᱟ ᱠᱟᱛᱷᱟ᱾ ᱱᱚᱣᱟ ᱫᱚ ᱟᱫᱚ ᱛᱤᱱ ᱢᱟᱨᱟᱝ ᱠᱟᱛᱷᱟ ᱠᱟᱱᱛᱮ? ᱪᱟᱞᱟᱜ ᱜᱮᱭᱟᱞᱟᱝ ᱯᱷᱤᱞᱢ ᱧᱮᱞ᱾ ᱪᱮᱫᱟᱜ ᱟᱫᱚᱢ ᱞᱚᱜᱚᱱᱚᱜ ᱠᱟᱱᱟ? ᱪᱚᱞᱚ, ᱚᱱᱟ ᱨᱮᱥᱴᱩᱨᱮᱱᱴ ᱥᱮᱫ ᱞᱟᱝ ᱪᱟᱞᱟᱜᱼᱟ, ᱡᱟᱦᱟᱱᱟᱜ ᱠᱚᱜᱮ ᱞᱟᱝ ᱡᱚᱢ ᱵᱟᱲᱟᱭ ᱛᱮ ᱯᱷᱤᱞᱢ ᱧᱮᱞ ᱞᱟᱝ ᱥᱮᱱᱚᱜᱼᱟ᱾ ᱵᱟᱯ ᱨᱮ, ᱟᱨᱦᱚᱸ ᱢᱤᱫ ᱫᱷᱟᱣ ᱨᱮᱥᱴᱩᱨᱮᱱᱴ ᱞᱟᱝ ᱥᱮᱱᱚᱜᱼᱟ? ᱛᱤᱱᱟᱹᱜ ᱫᱷᱟᱣ ᱨᱮᱥᱴᱩᱨᱮᱱᱴ ᱫᱚᱞᱟᱝ ᱥᱮᱱᱚᱜᱼᱟ? ᱥᱟᱨᱟ ᱜᱷᱟᱹᱲᱤ ᱡᱚᱢ ᱡᱚᱢ ᱛᱮ ᱟᱢ ᱫᱚ ᱢᱩᱴᱤ ᱪᱟᱵᱟᱜᱼᱟ, ᱵᱩᱡᱷᱟᱹᱣ᱾ ᱢᱩᱴᱤᱭᱮᱱ ᱵᱟᱹᱧ ᱡᱟᱦᱟᱸᱭᱮᱱ, ᱟᱢ ᱨᱮᱥᱴᱩᱨᱮᱱᱴ ᱮᱢ ᱤᱫᱤᱭᱤᱧᱟ ᱥᱮ ᱵᱟᱝᱟ ᱞᱟᱹᱭ ᱢᱮ? ᱤᱫᱤ ᱢᱤᱭᱟᱹᱧ, ᱪᱮᱫᱟᱜ ᱵᱟᱹᱧ ᱤᱫᱤ ᱢᱮᱭᱟ? ᱰᱟᱨᱞᱤᱝ ᱠᱟᱱ ᱛᱤᱧᱟᱢ, ᱵᱟᱹᱧ ᱤᱫᱤ ᱢᱮᱭᱟ? ᱪᱚᱞᱚ, ᱱᱤᱛᱚᱜ ᱫᱚ ᱨᱮᱥᱴᱩᱨᱮᱱᱴ ᱥᱮᱱ ᱜᱮ᱾ ᱵᱮᱵᱤ, ᱟᱢ ᱩᱱᱟᱹᱜ ᱮᱢ ᱠᱩᱥᱤᱭᱟᱹᱧᱟ ᱢᱮᱱᱛᱮ ᱤᱧ ᱫᱚ ᱛᱮᱦᱮᱧ ᱜᱤᱧ ᱵᱟᱰᱟᱭᱮᱜᱼᱟ᱾ ᱤᱧ ᱫᱚ ᱵᱟᱹᱧ ᱵᱷᱟᱹᱵᱤ ᱞᱮᱜᱼᱟ ᱟᱢ ᱫᱚ ᱤᱧ ᱥᱟᱞᱟᱜ ᱨᱮᱥᱴᱩᱨᱮᱱᱴ ᱛᱮ ᱡᱚᱢᱮᱢ ᱦᱤᱡᱩᱜᱼᱟ ᱢᱮᱱᱛᱮ᱾ ᱪᱮᱫᱟᱜ ᱵᱟᱹᱧ ᱦᱮᱡ ᱠᱚᱜᱼᱟ? ᱟᱢ ᱩᱱᱟᱹᱜ ᱮᱢ ᱠᱩᱥᱤᱭᱟᱹᱧᱟ, ᱟᱢ ᱩᱱᱟᱹᱜ ᱮᱢ ᱫᱩᱞᱟᱹᱲᱤᱧᱟ, ᱟᱢᱟᱜ ᱠᱟᱛᱷᱟ ᱵᱟᱹᱧ ᱫᱚᱦᱚᱭᱟ ᱤᱧ? ᱦᱳᱭ, ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱢᱚᱱᱮ ᱵᱷᱤᱛᱤᱨ ᱨᱮ ᱢᱤᱫᱴᱟᱝ ᱰᱟᱣᱩᱴ ᱛᱟᱦᱮᱸ ᱠᱟᱱᱟ, ᱯᱟᱞᱮ ᱟᱢ ᱵᱟᱢ ᱠᱩᱥᱤᱭᱟᱹᱧ ᱠᱟᱱᱟ᱾ ᱢᱮᱱᱠᱷᱟᱱ ᱛᱮᱦᱮᱧ ᱠᱷᱚᱱ ᱫᱚ ᱯᱩᱨᱟᱹᱯᱩᱨᱤᱧ ᱠᱚᱱᱯᱷᱟᱨᱢ ᱩᱛᱟᱹᱨ ᱮᱱᱟ, ᱟᱢ ᱫᱚ ᱤᱧ ᱜᱮᱢ ᱠᱩᱥᱤᱭᱟᱹᱧ ᱠᱟᱱᱟ ᱢᱮᱱᱛᱮ᱾ ᱰᱟᱨᱞᱤᱝ, ᱤᱱᱟᱹᱜ ᱜᱮᱞᱟᱝ ᱡᱚᱢᱟ, ᱤᱧ ᱫᱩᱧ ᱡᱚᱢ ᱵᱤᱭᱮᱱᱟ, ᱱᱤᱛᱚᱜ ᱫᱚᱞᱟᱝ ᱥᱮᱱᱚᱜᱼᱟ᱾ ᱵᱟᱯ ᱨᱮ, ᱤᱧᱤᱡ ᱜᱩᱨᱩ ᱦᱚᱸ ᱱᱚᱣᱟ ᱨᱮᱥᱴᱩᱨᱮᱱᱴ ᱛᱮ ᱡᱚᱡᱚᱢᱮ ᱦᱮᱡ ᱟᱠᱟᱱᱟᱭ᱾ ᱮ ᱜᱩᱨᱩ, ᱜᱩᱨᱩ, ᱱᱚᱛᱮ ᱠᱚᱭᱚᱜ ᱵᱤᱱ, ᱟᱹᱵᱤᱱᱤᱡ ᱪᱮᱞᱟ ᱱᱚᱸᱰᱮᱭ ᱫᱩᱲᱩᱵ ᱟᱠᱟᱱᱟᱭ᱾ ᱚᱠᱚᱭ ᱫᱚ ᱜᱩᱨᱩ ᱜᱩᱨᱩᱢ ᱦᱚᱦᱚᱣᱟᱭ ᱠᱟᱱᱟ? ᱪᱤᱠᱟᱹᱛᱮ ᱟᱢᱤᱡ ᱜᱩᱨᱩ ᱫᱚᱭ ᱦᱩᱭᱮᱱᱟᱭ? ᱟᱢ ᱵᱟᱢ ᱵᱟᱲᱟᱭᱟ, ᱟᱢ ᱛᱮᱦᱮᱧ ᱡᱩᱫᱤᱧ ᱯᱚᱴᱟᱣ ᱠᱟᱜ ᱢᱮᱭᱟ ᱥᱮ, ᱩᱱᱤ ᱜᱩᱨᱩ ᱠᱷᱟᱹᱛᱤᱨ ᱜᱮ᱾ ᱩᱱᱤ ᱜᱮ ᱟᱢ ᱯᱚᱴᱟᱣ ᱵᱟᱠᱷᱨᱟ ᱟᱭᱰᱤᱭᱟ ᱫᱚᱭ ᱮᱢᱟᱫᱤᱧ ᱛᱟᱦᱮᱸᱜ ᱟᱭ᱾ ᱤᱧ ᱢᱟ ᱵᱟᱠᱷᱟᱡ ᱟᱢ ᱫᱚ ᱪᱮᱫ ᱡᱚᱸᱫᱽᱨᱟ ᱡᱚᱸᱫᱽᱨᱟ ᱠᱩᱲᱤ ᱦᱚᱸ ᱵᱟᱹᱧ ᱯᱚᱴᱟᱣ ᱫᱟᱲᱮ ᱠᱮᱠᱚᱣᱟ᱾ ᱩᱱᱤ ᱴᱷᱮᱡ ᱠᱷᱚᱡ ᱴᱨᱮᱱᱤᱝ ᱦᱟᱛᱟᱣ ᱠᱟᱛᱮ ᱟᱢᱤᱧ ᱯᱚᱴᱟᱣ ᱠᱮᱫ ᱢᱮᱭᱟ, ᱵᱩᱡᱷᱟᱹᱣ ᱠᱮᱜᱼᱟᱢ? ᱢᱟᱲᱟᱝ ᱫᱚ ᱥᱮ ᱟᱢ ᱥᱟᱞᱟᱜ ᱨᱚᱯᱚᱲᱚᱜ ᱵᱟᱠᱷᱨᱟᱧ ᱛᱷᱟᱨ ᱛᱷᱟᱨᱟᱜ ᱛᱟᱦᱮᱸᱜᱼᱟ᱾ ᱩᱱᱤ ᱜᱩᱨᱩ ᱥᱟᱞᱟᱜ ᱧᱮᱯᱮᱞ ᱯᱚᱨᱮ, ᱩᱱᱤ ᱴᱷᱮᱡ ᱠᱷᱚᱡ ᱟᱭᱰᱤᱭᱟ ᱦᱟᱛᱟᱣ ᱯᱚᱨᱮ ᱟᱢ ᱥᱟᱞᱟᱜ ᱨᱚᱯᱚᱲ ᱵᱟᱠᱷᱨᱟᱧ ᱥᱟᱦᱚᱥ ᱠᱮᱜᱼᱟ, ᱵᱩᱡᱷᱟᱹᱣ? ᱵᱟᱯᱨᱮ, ᱮᱭᱟ, ᱱᱩᱭ ᱪᱚᱨᱴᱷᱟ ᱫᱚ ᱱᱚᱣᱟ ᱨᱮᱥᱴᱩᱨᱮᱱᱴ ᱨᱮᱫᱚᱭ ᱪᱤᱠᱟᱹᱭᱮᱜᱼᱟᱭ? ᱱᱩᱭᱮ ᱧᱮᱞ ᱠᱟᱹᱫᱤᱧ ᱢᱟᱱᱮ ᱤᱧ ᱴᱷᱮᱱᱮ ᱦᱤᱡᱩᱜᱼᱟᱭ ᱟᱨᱮ ᱠᱩᱞᱤᱭᱤᱧᱟᱭ, ᱪᱤᱠᱟᱹᱛᱮ ᱠᱩᱲᱤᱧ ᱯᱚᱴᱟᱣ ᱠᱚᱣᱟ, ᱪᱤᱠᱟᱹᱛᱮ ᱵᱟᱹᱧ ᱯᱚᱴᱟᱣ ᱫᱟᱲᱮᱭᱟᱠᱚ ᱠᱟᱱᱟ᱾ ᱠᱷᱟᱹᱞᱤ ᱤᱱᱟᱹ ᱠᱚᱜᱮ ᱠᱩᱞᱤ ᱠᱩᱞᱤ ᱛᱮ ᱵᱚᱦᱚᱜ ᱠᱚᱭ ᱠᱷᱟᱨᱟᱯ ᱪᱟᱵᱟᱭ ᱛᱤᱧᱟᱹ᱾ ᱜᱩᱨᱩ, ᱜᱩᱨᱩ, ᱡᱟᱦᱟᱸᱭ ᱠᱩᱲᱤ ᱯᱚᱴᱟᱣ ᱵᱟᱠᱷᱨᱟ ᱥᱤᱧ ᱧᱤᱫᱟᱹ ᱟᱹᱵᱤᱱ ᱴᱷᱮᱱᱤᱧ ᱥᱮᱱᱚᱜ ᱠᱟᱱ ᱛᱟᱦᱮᱸᱜᱼᱟ, ᱩᱱᱤ ᱠᱩᱲᱤ ᱫᱚ ᱯᱩᱨᱟᱹᱯᱩᱨᱤᱧ ᱯᱚᱴᱟᱣ ᱩᱛᱟᱹᱨ ᱠᱮᱫᱮᱭᱟ ᱥᱮ᱾ ᱱᱤᱛᱚᱜ ᱤᱧ ᱟᱹᱜᱩ ᱠᱟᱫᱮᱭᱟ ᱱᱚᱣᱟ ᱨᱮᱥᱴᱩᱨᱮᱱᱴ ᱛᱮ, ᱱᱚᱰᱮ ᱫᱩᱲᱩᱵ ᱟᱠᱟᱱᱟᱭ᱾ ᱟᱹᱵᱤᱱ ᱥᱟᱞᱟᱜ ᱠᱟᱹᱴᱤᱡ ᱤᱧ ᱪᱤᱱᱦᱟᱹᱯ ᱦᱚᱪᱚᱭᱮᱭᱟ᱾ ᱦᱤᱡᱩᱜ ᱵᱤᱱ ᱥᱮ ᱥᱩᱨ ᱛᱮ᱾ ᱴᱷᱤᱠ ᱜᱮᱭᱟ, ᱴᱷᱤᱠ ᱜᱮᱭᱟ, ᱟᱢᱤᱡ ᱜᱟᱨᱞᱯᱷᱨᱮᱱᱰ ᱥᱟᱞᱟᱜ ᱦᱚᱸ ᱛᱮᱦᱮᱧ ᱤᱧᱤᱧ ᱪᱤᱱᱦᱟᱹᱯᱚᱜᱼᱟ ᱟᱨ ᱤᱧᱤᱡ ᱜᱟᱨᱞᱯᱷᱨᱮᱱᱰ ᱥᱟᱞᱟᱜ ᱦᱚᱸ ᱟᱢ ᱛᱮᱦᱮᱧ ᱪᱤᱱᱦᱟᱹᱯᱚᱜ ᱢᱮ᱾ ᱦᱚᱯᱚᱱ ᱵᱤᱴᱤ, ᱟᱢ ᱜᱮ ᱱᱩᱭ ᱪᱚᱨᱴᱷᱟ ᱫᱚᱢ ᱫᱩᱞᱟᱹᱲ ᱠᱟᱫᱮᱭᱟ? ᱱᱩᱭ ᱪᱚᱨᱴᱷᱟ ᱤᱧ ᱴᱷᱮᱡ ᱠᱷᱚᱡ ᱟᱭᱰᱤᱭᱟ ᱦᱟᱛᱟᱣ ᱠᱟᱛᱮ ᱟᱢ ᱜᱮ ᱯᱚᱴᱟᱣ ᱠᱟᱜ ᱢᱮᱭᱟ? ᱫᱟᱫᱟ, ᱪᱚᱨᱴᱷᱟ ᱯᱚᱨᱴᱷᱟ ᱟᱞᱚᱢ ᱢᱮᱛᱟᱭᱟ, ᱤᱧᱤᱧ ᱫᱩᱞᱟᱹᱲ ᱠᱟᱫᱮᱭᱟ᱾ ᱟᱢ ᱡᱟᱦᱟᱸ ᱞᱮᱠᱟ ᱟᱢ ᱵᱟᱠᱷᱨᱟ ᱟᱢᱤᱡ ᱜᱟᱨᱞᱯᱷᱨᱮᱱᱰ ᱮ ᱢᱟᱨᱟᱝᱟᱭ, ᱤᱧ ᱵᱟᱠᱷᱨᱟ ᱦᱚᱸ ᱤᱧᱤᱡ ᱵᱚᱭᱯᱷᱨᱮᱱᱰ ᱮ ᱢᱟᱨᱟᱝᱟᱭ᱾ ᱥᱟᱲᱟ ᱵᱚᱫᱢᱟᱥ, ᱟᱢ ᱫᱚ ᱤᱧ ᱴᱷᱮᱡ ᱠᱷᱚᱡ ᱟᱭᱰᱤᱭᱟ ᱦᱟᱛᱟᱣ ᱠᱟᱛᱮ ᱤᱧᱤᱡ ᱢᱤᱥᱨᱟ ᱜᱮᱢ ᱯᱚᱴᱟᱣ ᱠᱟᱫᱮᱭᱟ ᱵᱟᱝ? ᱵᱟᱝᱟ ᱜᱩᱨᱩ ᱜᱚᱢᱠᱮ, ᱥᱟᱹᱨᱤ ᱞᱤᱧ ᱞᱟᱹᱭᱮᱜᱼᱟ, ᱟᱹᱞᱤᱧ ᱫᱚ ᱵᱟᱹᱞᱤᱧ ᱵᱟᱲᱟᱭ ᱛᱟᱦᱮᱸᱜᱼᱟ ᱩᱱᱤ ᱫᱚ ᱟᱹᱵᱤᱱᱤᱡ ᱢᱤᱥᱨᱟ ᱠᱟᱱᱟᱭ ᱢᱮᱱᱛᱮ᱾ ᱫᱩᱞᱟᱹᱲ ᱦᱩᱭ ᱯᱚᱨᱮ ᱱᱤᱛᱚᱜ ᱩᱛᱟᱹᱨ ᱞᱤᱧ ᱵᱟᱲᱟᱭᱮᱜᱼᱟ ᱱᱩᱭ ᱫᱚ ᱟᱹᱵᱤᱱᱤᱡ ᱢᱤᱥᱨᱟ ᱠᱟᱱᱟᱭ ᱢᱮᱱᱛᱮ᱾ ᱤᱧ ᱫᱤᱫᱤ ᱫᱚ ᱱᱚᱣᱟ ᱨᱮᱥᱴᱩᱨᱮᱱᱴ ᱛᱮᱫᱚ ᱪᱮᱫ ᱪᱤᱠᱟᱹᱭ ᱦᱮᱡ ᱟᱠᱟᱱᱟᱭ? ᱮᱠᱞᱟ ᱜᱮᱭ ᱦᱮᱡ ᱟᱠᱟᱱᱟᱭ ᱥᱮ ᱚᱠᱚᱭ ᱥᱟᱞᱟᱜ ᱮ ᱦᱮᱡ ᱟᱠᱟᱱᱟᱭ? ᱱᱚᱛᱮ ᱜᱮ ᱦᱤᱡᱩᱜ ᱠᱟᱱ ᱫᱚᱭ᱾ ᱪᱮᱫ ᱪᱤᱠᱟᱹᱭᱮᱱᱟ? ᱱᱩᱭ ᱫᱚ ᱟᱢ ᱫᱤᱫᱤ ᱠᱟᱱᱟᱭ? ᱟᱨᱮ, ᱱᱩᱭ ᱜᱮᱛᱚ ᱤᱧᱤᱡ ᱜᱟᱨᱞᱯᱷᱨᱮᱱᱰ ᱢᱟ᱾ ᱤᱧ ᱡᱟᱦᱟᱸᱧ ᱫᱩᱞᱟᱹᱲᱮ ᱠᱟᱱᱟ, ᱩᱱᱤ ᱢᱟ ᱱᱩᱭ ᱠᱩᱲᱤ ᱜᱮ᱾ ᱛᱟ ᱢᱟᱱᱮ ᱟᱢ ᱫᱤᱫᱤ ᱫᱚ ᱤᱧᱤᱡ ᱜᱟᱨᱞᱯᱷᱨᱮᱱᱰ ᱟᱨ ᱤᱧᱤᱡ ᱢᱤᱥᱨᱟ ᱫᱚ ᱟᱢᱤᱡ ᱜᱟᱨᱞᱯᱷᱨᱮᱱᱰ? ᱪᱮᱫ ᱪᱤᱠᱟᱹ ᱟᱠᱟᱱᱟ? ᱪᱮᱫ ᱱᱚᱝᱠᱟ ᱫᱚ ᱦᱟᱦᱟᱲᱟ ᱜᱮᱢ ᱠᱚᱭᱚᱜ ᱠᱟᱫᱤᱧᱟ? ᱞᱚᱜᱚᱱ ᱞᱚᱜᱚᱱ ᱚᱨᱰᱟᱨ ᱢᱮ᱾ ᱫᱮ, ᱡᱚᱢ ᱠᱟᱛᱮ ᱞᱚᱜᱚᱱ ᱯᱷᱤᱞᱢ ᱧᱮᱞ ᱞᱟᱝ ᱥᱮᱱᱚᱜᱼᱟ᱾ ᱵᱟᱹᱵᱩ, ᱟᱢ ᱫᱚ ᱱᱚᱰᱮᱢ ᱪᱤᱠᱟᱹᱭᱮᱫᱼᱟ? ᱟᱨ ᱩᱱᱤ ᱠᱩᱲᱤ ᱫᱚ ᱚᱠᱚᱭ ᱠᱟᱱᱟᱭ? ᱡᱚᱛᱚ ᱠᱟᱛᱷᱟᱧ ᱵᱩᱡᱷᱟᱹᱣᱟᱢ ᱠᱟᱱᱟ, ᱟᱸᱡᱚᱢ ᱢᱮ᱾ ᱩᱱᱤ ᱠᱩᱲᱤ ᱫᱚ ᱟᱞᱮ ᱵᱤᱴᱤ ᱠᱟᱱᱟᱭ᱾ ᱟᱞᱮ ᱵᱤᱴᱤ ᱫᱚ ᱟᱯᱮ ᱵᱟᱹᱵᱩᱭ ᱫᱩᱞᱟᱹᱲᱮ ᱠᱟᱱᱟᱭ᱾ ᱤᱧ ᱦᱚᱸ ᱵᱟᱹᱧ ᱵᱟᱰᱟᱭ ᱞᱮᱜᱼᱟ, ᱱᱚᱰᱮ ᱦᱮᱡ ᱯᱚᱨᱤᱧ ᱵᱟᱰᱟᱭ ᱠᱮᱜᱼᱟ᱾ ᱵᱟᱹᱵᱩ, ᱱᱚᱣᱟ ᱠᱚ ᱠᱟᱛᱷᱟ ᱡᱟᱦᱟᱸᱧ ᱟᱸᱡᱚᱢᱮᱜᱼᱟ, ᱱᱚᱣᱟ ᱠᱚᱫᱚ ᱪᱮᱫ ᱥᱟᱹᱨᱤ ᱠᱟᱛᱷᱟ? ᱡᱩᱫᱤ ᱥᱟᱹᱨᱤ ᱠᱟᱛᱷᱟ ᱠᱟᱱᱟ, ᱚᱲᱟᱜ ᱛᱮ ᱥᱮᱱᱚᱜ ᱢᱮ ᱪᱚᱞᱚ, ᱟᱢᱟᱜ ᱠᱟᱛᱷᱟ ᱫᱚ ᱦᱟᱸᱜ ᱵᱤᱪᱟᱹᱨ ᱦᱩᱭᱩᱜᱼᱟ᱾ ᱫᱤᱫᱤ, ᱤᱧᱟᱜ ᱫᱩᱞᱟᱹᱲ ᱠᱟᱛᱷᱟ ᱡᱩᱫᱤ ᱟᱭᱳ ᱵᱟᱵᱟ ᱴᱷᱮᱱ ᱟᱢᱮᱢ ᱥᱚᱫᱚᱨᱟ, ᱛᱚᱵᱮ ᱟᱢᱟᱜ ᱫᱩᱞᱟᱹᱲ ᱠᱟᱛᱷᱟ ᱦᱚᱸ ᱟᱭᱳ ᱵᱟᱵᱟ ᱴᱷᱮᱱ ᱤᱧᱤᱧ ᱥᱚᱫᱚᱨᱟ᱾ ᱟᱢ ᱦᱚᱸ ᱤᱧᱤᱡ ᱜᱩᱨᱩ ᱥᱟᱞᱟᱜ ᱮᱢ ᱫᱩᱞᱟᱹᱲᱮᱜᱼᱟ ᱢᱮᱱᱛᱮ ᱤᱧ ᱞᱟᱹᱭᱟ᱾ ᱪᱮᱫ ᱦᱚᱸ ᱟᱭᱳ ᱵᱟᱵᱟ ᱴᱷᱮᱡ ᱟᱞᱚᱢ ᱞᱟᱹᱭᱟᱹᱧᱟ, ᱟᱨ ᱵᱟᱝᱠᱷᱟᱱ ᱫᱚ ᱟᱢᱟᱜ ᱫᱩᱞᱟᱹᱲ ᱠᱟᱛᱷᱟ ᱦᱚᱸ ᱡᱷᱚᱛᱚᱱᱟᱜ ᱤᱧ ᱞᱟᱹᱭ ᱪᱟᱵᱟᱭᱟ᱾ ᱞᱟᱹᱭ ᱩᱛᱟᱹᱨᱟᱢ ᱠᱟᱹᱱᱟᱹᱧ ᱫᱤᱫᱤ᱾ ᱵᱟᱯ ᱨᱮ, ᱫᱷᱚᱢᱠᱟᱣ ᱦᱚᱴᱚ ᱠᱟᱹᱫᱤᱧ ᱛᱮ ᱟᱞᱮ ᱵᱟᱹᱵᱩᱭ ᱥᱮᱱ ᱮᱱᱟᱭ᱾ ᱱᱮᱛᱟᱨ ᱢᱟ ᱢᱟᱨᱟᱝ ᱦᱚᱲ ᱦᱚᱸ ᱵᱟᱠᱚ ᱵᱚᱛᱚᱨ ᱟᱠᱚ ᱠᱟᱱᱟ᱾ ᱪᱤᱠᱟᱹᱛᱮ ᱵᱚᱛᱚᱨᱚᱜ ᱟᱭ? ᱟᱢ ᱦᱚᱸᱢ ᱫᱩᱞᱟᱹᱲᱮᱫ ᱜᱮᱫᱚ᱾ ᱟᱢᱮᱢ ᱠᱩᱢᱵᱽᱲᱩᱭᱮᱫᱼᱟ ᱟᱨ ᱟᱡ ᱫᱚ ᱠᱩᱢᱵᱽᱲᱩ ᱫᱚᱢ ᱢᱟᱱᱟᱭᱮ ᱠᱟᱱᱟ, ᱚᱱᱟ ᱠᱤ ᱜᱟᱱᱚᱜᱼᱟ? ᱵᱟᱱᱟ ᱦᱚᱲ ᱜᱮ ᱠᱩᱢᱵᱽᱲᱩ ᱠᱟᱱᱟ ᱵᱤᱱ, ᱚᱱᱟ ᱛᱮᱜᱮ ᱛᱚ ᱟᱢ ᱢᱟ ᱵᱟᱭ ᱵᱚᱛᱚᱨᱟᱜ ᱢᱮᱭᱟᱭ᱾ ᱟᱹᱵᱤᱱᱟᱜ ᱥᱤᱪᱩᱭᱮᱥᱚᱱ ᱧᱮᱞᱛᱮ ᱤᱧ ᱟᱹᱰᱤ ᱡᱳᱨ ᱞᱟᱸᱫᱟ ᱥᱟᱱᱟᱧ ᱠᱟᱱᱟ᱾ ᱠᱷᱟᱹᱞᱤ ᱟᱹᱵᱤᱱᱟᱜ ᱥᱤᱪᱩᱭᱮᱥᱚᱱ ᱧᱮᱞ ᱛᱮᱫᱚ ᱵᱟᱝᱟ, ᱟᱹᱞᱤᱧᱟᱜ ᱥᱤᱪᱩᱭᱮᱥᱚᱱ ᱧᱮᱞ ᱛᱮᱦᱚᱸ᱾ ᱧᱮᱞ ᱵᱤᱱ, ᱟᱹᱵᱤᱱ ᱦᱚᱸ ᱵᱚᱭᱦᱟ ᱢᱤᱥᱨᱟ, ᱟᱹᱞᱤᱧ ᱦᱚᱸ ᱵᱚᱭᱦᱟ ᱢᱤᱥᱨᱟ᱾ ᱚᱱᱟ ᱛᱮᱜᱮ ᱱᱚᱜᱼᱚᱭ ᱱᱚᱣᱟ ᱜᱮᱠᱚ ᱢᱮᱛᱟᱜ ᱠᱟᱱᱟ ᱵᱚᱭᱦᱟ ᱢᱤᱥᱨᱟ ᱫᱩᱞᱟᱹᱲ ᱫᱚ᱾